ᱡᱚᱦᱟᱨ ᱜᱮ ᱥᱟᱱᱟᱢ ᱠᱚᱜᱮ, ᱟᱥᱚᱜ ᱡᱚᱛᱚ ᱯᱮ ᱱᱟᱯᱟᱭ ᱜᱮ ᱛᱟᱵᱚᱱᱟ᱾ ᱛᱚ ᱪᱮᱱᱮᱞ ᱡᱩᱫᱤ ᱯᱮ ᱥᱮᱴᱮᱨ ᱠᱟᱱᱟ ᱯᱮ, ᱟᱹᱰᱤ ᱟᱹᱰᱤ ᱥᱟᱨᱦᱟᱣ᱾ ᱛᱚ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ ᱴᱮᱞᱤᱜᱨᱟᱢ ᱞᱤᱭᱮ, ᱦᱳᱭ ᱥᱮ᱾ ᱴᱮᱞᱤᱜᱨᱟᱢ ᱦᱚᱸᱜᱼᱚᱭ ᱯᱮ ᱧᱮᱞ ᱮᱫᱟ, ᱴᱮᱞᱤᱜᱨᱟᱢ ᱳᱯᱮᱱ ᱠᱟᱫᱟ᱾ ᱟᱫᱚ ᱦᱚᱸᱜᱼᱚᱭ ᱥᱟᱢᱟᱝ ᱨᱮ ᱯᱮ ᱧᱮᱞ ᱮᱫᱟ ᱡᱮ ᱱᱚᱜᱼᱚᱭ ᱱᱚᱣᱟ ᱠᱚ ᱡᱟᱦᱟᱸ ᱧᱮᱞᱚᱜ ᱠᱟᱱᱟ, ᱱᱤᱭᱟᱹ ᱠᱚᱫᱚ ᱮᱠᱟᱣᱩᱱᱴ ᱫᱚ ᱵᱟᱝ ᱠᱟᱱᱟ᱾ ᱟᱨ ᱡᱟᱦᱟᱸ ᱛᱤᱱᱟᱹᱜ ᱯᱮ ᱧᱮᱞᱚᱜ ᱠᱟᱱᱟ, ᱱᱚᱣᱟ ᱫᱚ ᱮᱠᱟᱣᱩᱱᱴ ᱫᱚ ᱵᱟᱝ ᱠᱟᱱᱟ, ᱱᱤᱭᱟᱹ ᱫᱚ ᱦᱩᱭᱩᱜ ᱠᱟᱱᱟ ᱴᱮᱞᱤᱜᱨᱟᱢ ᱨᱮᱭᱟᱜ ᱪᱮᱱᱮᱞ᱾ ᱡᱮᱢᱚᱱ ᱴᱮᱞᱤᱜᱨᱟᱢ ᱪᱮᱱᱮᱞ ᱪᱤᱠᱟᱹᱛᱮ ᱠᱨᱤᱭᱮᱴᱟ, ᱚᱱᱟ ᱦᱚᱸᱧ ᱩᱫᱩᱜ ᱟᱯᱮᱭᱟ᱾ ᱯᱞᱟᱥ ᱱᱚᱣᱟ ᱧᱮᱞ ᱯᱮ, ᱱᱚᱜᱼᱚᱭ ᱴᱷᱤᱠ ᱧᱮᱞ ᱦᱤᱡᱩᱜ ᱠᱟᱱᱟ, ᱧᱮᱞ ᱯᱮ, ᱠᱳᱪᱤᱝ ᱥᱮᱱᱴᱟᱨ ᱠᱚᱣᱟᱜ ᱪᱮᱱᱮᱞ ᱠᱟᱱᱟ᱾ ᱧᱮᱞ ᱚᱱᱟ ᱪᱮᱛᱟᱱ ᱨᱮ ᱠᱚᱥᱪᱮᱱ, ᱞᱟᱛᱟᱨ ᱨᱮ ᱚᱯᱥᱮᱱᱥ ᱢᱮᱱᱟᱜᱼᱟ᱾ ᱛᱚ ᱟᱨᱚ ᱞᱟᱛᱟᱨ ᱨᱮ ᱴᱷᱤᱠ ᱱᱚᱝᱠᱟ ᱜᱮ ᱧᱮᱞ ᱯᱮ, ᱱᱚᱣᱟ ᱨᱮᱦᱚᱸ ᱥᱮᱢ ᱠᱮᱥ ᱢᱮᱱᱟᱜᱼᱟ, ᱪᱮᱛᱟᱱ ᱨᱮ ᱠᱚᱥᱪᱮᱱ, ᱞᱟᱛᱟᱨ ᱨᱮ ᱚᱯᱥᱮᱱᱥ᱾ ᱛᱚ ᱢᱤᱫᱴᱟᱝ ᱠᱞᱤᱠ ᱡᱟᱦᱟᱸ ᱴᱷᱤᱠ ᱠᱟᱱᱟ, ᱚᱱᱟ ᱜᱮ ᱴᱷᱤᱠᱚᱜᱼᱟ᱾ ᱮᱵᱟᱨ ᱵᱟᱹᱠᱤ ᱠᱚ ᱧᱮᱞ ᱯᱮ, ᱵᱟᱹᱠᱤ ᱨᱮᱦᱚᱸ ᱧᱮᱞ ᱯᱮ ᱥᱮᱭ ᱮᱠᱤ ᱠᱮᱥ᱾ ᱱᱚᱜᱼᱚᱭ ᱧᱮᱞ ᱯᱮ, ᱱᱚᱰᱮ ᱠᱚᱥᱪᱮᱱᱥ ᱢᱮᱱᱟᱜᱼᱟ ᱡᱮ ᱵᱟᱝᱞᱟ ᱛᱮ ᱢᱮᱱᱟᱜᱼᱟ, ᱵᱮᱝᱜᱚᱞᱤ ᱛᱮ, ᱟᱨ ᱱᱚᱣᱟ ᱫᱚ ᱚᱯᱥᱮᱱᱥ ᱠᱟᱱᱟ᱾ ᱛᱚ ᱩᱛᱛᱚᱨ ᱟᱹᱣᱨᱤᱧ ᱮᱢᱟ, ᱚᱱᱟᱛᱮ ᱪᱮᱫ ᱫᱟᱜ ᱠᱚ ᱟᱹᱣᱨᱤ ᱛᱟᱭ᱾ ᱛᱚ ᱱᱚᱝᱠᱟᱱᱟᱜ ᱪᱤᱠᱟᱹᱛᱮ ᱵᱮᱱᱟᱣ ᱫᱟᱲᱮᱭᱟᱜᱼᱟ, ᱦᱳᱭ ᱥᱮ? ᱛᱚ ᱱᱚᱝᱠᱟ ᱪᱮᱱᱮᱞ ᱪᱤᱠᱟᱹᱛᱮ ᱵᱮᱱᱟᱣ ᱫᱟᱲᱮᱭᱟᱜᱼᱟ? ᱛᱟᱦᱚᱞᱮ ᱯᱳᱭᱞᱳᱧ ᱞᱟᱹᱭᱟ, ᱟᱯᱮ ᱫᱚ ᱢᱟᱱᱮ ᱤᱧᱟᱹᱜ ᱡᱟᱦᱟᱸ ᱪᱮᱱᱮᱞ ᱠᱟᱱᱟ, ᱚᱱᱟ ᱦᱚᱸᱧ ᱩᱫᱩᱜ ᱟᱯᱮ ᱜᱮ᱾ ᱦᱚᱸ, ᱚᱱᱟ ᱦᱩᱭᱩᱜ ᱠᱟᱱᱟ ᱤᱧᱟᱹᱜ ᱪᱮᱱᱮᱞ ᱠᱟᱱᱟ᱾ ᱱᱚᱜᱼᱚᱭ ᱡᱮ ᱦᱟᱸᱥᱫᱟ ᱵᱟᱠᱷᱳᱞ ᱯᱮ ᱧᱮᱞ ᱮᱫᱟ, ᱪᱮᱛᱟᱱ ᱨᱮ ᱚᱞ ᱮᱱᱟ ᱦᱟᱸᱥᱫᱟ ᱵᱟᱠᱷᱳᱞ ᱟᱨ 1 ᱥᱟᱵᱥᱠᱨᱟᱭᱵᱟᱨ, ᱚᱱᱟ ᱫᱚ ᱤᱧᱟᱹᱜ ᱪᱮᱱᱮᱞ ᱠᱟᱱᱟ, ᱦᱳᱭ ᱥᱮ᱾ ᱟᱫᱚ ᱚᱱᱟ ᱡᱟᱦᱟᱸ ᱠᱚᱥᱪᱮᱱ ᱩᱛᱛᱚᱨᱤᱧ ᱞᱟᱹᱭ ᱞᱮᱫᱟ, ᱚᱱᱟ ᱤᱧ ᱩᱫᱩᱜ ᱟᱯᱮ ᱜᱮ, ᱚᱱᱟ ᱪᱤᱠᱟᱹᱛᱮ ᱯᱮ ᱛᱮᱭᱟᱨᱟ᱾ ᱵᱷᱤᱰᱤᱭᱳ ᱠᱟᱹᱴᱤᱡ ᱯᱚᱡᱽ ᱞᱮᱜᱮ, ᱟᱹᱰᱤ ᱢᱟᱨᱟᱝ᱾ ᱛᱚ ᱚᱱᱟ ᱞᱟᱹᱜᱤᱫ ᱛᱮ ᱯᱳᱭᱞᱳ ᱱᱚᱜᱼᱚᱭ ᱡᱮ ᱱᱚᱣᱟᱴᱟᱜ ᱚᱯᱥᱮᱱᱥ ᱠᱟᱱᱟ, ᱱᱚᱜᱼᱚᱭ ᱱᱚᱣᱟᱴᱟᱜ ᱚᱯᱥᱮᱱ ᱥᱟᱵ ᱞᱟᱜᱟᱣ ᱯᱮ, ᱚᱸᱰᱮ ᱯᱳᱞ ᱵᱟᱜᱟᱨᱟ ᱡᱟᱦᱟᱸ ᱛᱤᱱᱟᱹᱜ ᱢᱮᱱᱟᱜᱼᱟ, ᱞᱳᱠᱮᱥᱚᱱ ᱵᱟᱜᱟᱨᱟ, ᱚᱱᱮ ᱡᱟᱦᱟᱸ ᱯᱳᱞ ᱚᱯᱥᱮᱱᱥ ᱠᱟᱱᱟ, ᱚᱸᱰᱮ ᱢᱤᱫᱴᱟᱝ ᱯᱳᱞ ᱚᱯᱥᱮᱱᱥ ᱢᱮᱱᱟᱜᱼᱟ, ᱚᱱᱮ ᱡᱮ ᱯᱳᱞ ᱮᱥᱮᱫ ᱟᱠᱟᱱᱟ᱾ ᱛᱚ ᱱᱤᱭᱟᱹ ᱯᱳᱞ ᱚᱯᱥᱮᱱ ᱨᱮ ᱪᱟᱞᱟᱣ ᱞᱮᱱᱠᱷᱟᱱ ᱚᱸᱰᱮ ᱦᱩᱭᱩᱜᱼᱟ᱾ ᱛᱟᱦᱚᱞᱮ ᱤᱧ ᱠᱚᱥᱪᱮᱱᱥ ᱟᱨ ᱩᱛᱛᱚᱨ ᱠᱚᱧ ᱚᱞ ᱠᱟᱫᱟ, ᱦᱟᱯᱮᱧ ᱞᱟᱹᱭ ᱟᱯᱮᱭᱟ᱾ ᱧᱮᱞ ᱯᱮ, ᱠᱚᱥᱪᱮᱱ ᱤᱧ ᱚᱞ ᱠᱟᱫᱟ, ᱡᱮᱢᱚᱱ ᱧᱮᱞ ᱯᱮ, ᱵᱷᱟᱨᱚᱛ ᱨᱮᱭᱟᱜ ᱨᱟᱡᱽᱫᱷᱟᱱᱤ ᱫᱤᱞᱞᱤ, ᱠᱳᱞᱠᱟᱛᱟ, ᱯᱩᱱᱭᱟᱹ ᱚᱯᱥᱮᱱᱥ ᱮᱢ ᱠᱟᱫᱟ᱾ ᱟᱨᱚ ᱡᱩᱫᱤ ᱰᱷᱮᱨ ᱧᱚᱜ ᱚᱯᱥᱮᱱᱥ ᱮᱢ ᱨᱮᱭᱟᱜ ᱫᱚᱨᱠᱟᱨ, ᱛᱚᱠᱷᱚᱱ ᱫᱚ ᱚᱱᱟ ᱮᱰ ᱚᱯᱥᱮᱱ ᱞᱟᱹᱭ ᱞᱮᱠᱷᱟᱱ ᱜᱮ ᱟᱨᱚ ᱰᱷᱮᱨ ᱪᱟᱞᱟᱜᱼᱟ, ᱦᱳᱭ ᱥᱮ᱾ ᱛᱚ ᱱᱚᱣᱟᱧ ᱠᱨᱤᱭᱮᱴ ᱞᱮᱜᱮ᱾ ᱧᱮᱞ ᱯᱮ, ᱴᱷᱤᱠ ᱚᱱᱠᱟ ᱜᱮ ᱦᱮᱡ ᱠᱟᱱᱟ᱾ ᱦᱮᱸ, ᱡᱮᱢᱚᱱ ᱦᱟᱸᱰᱮᱧ ᱞᱟᱹᱭ ᱠᱮᱫᱟ, ᱤᱱᱠᱟᱹ ᱜᱮ ᱱᱚᱰᱮ ᱦᱮᱡ ᱠᱟᱱᱟ, ᱦᱳᱭ ᱥᱮ᱾ ᱡᱩᱫᱤ ᱟᱢ ᱫᱚ ᱵᱷᱩᱞ ᱦᱩᱭᱩᱜ ᱥᱮ, ᱫᱚ ᱴᱟᱪ ᱠᱟᱛᱮ ᱧᱮᱞ ᱞᱟᱜᱟᱣ ᱟᱢᱟ ᱚᱠᱟᱴᱟᱜ ᱵᱷᱩᱞ ᱠᱟᱱᱟ, ᱴᱷᱤᱠ ᱠᱟᱱᱟ, ᱦᱮᱸ, ᱦᱳᱭ ᱥᱮ᱾ ᱛᱚ ᱱᱚᱣᱟ ᱥᱚᱢᱵᱚᱱᱫᱷᱮ ᱦᱚᱸᱯᱮ ᱵᱩᱡᱽ ᱫᱟᱲᱮᱭᱟᱫᱟ᱾ ᱮᱨᱯᱚᱨᱮ ᱦᱩᱭᱩᱜ ᱯᱮ ᱵᱩᱡᱽ ᱫᱟᱲᱮᱭᱟᱫᱟ᱾ ᱮᱨᱯᱚᱨ ᱱᱚᱰᱮ ᱪᱮᱱᱮᱞ ᱪᱤᱠᱟᱹᱛᱮ ᱠᱨᱤᱭᱮᱴ ᱦᱩᱭᱩᱜᱼᱟ, ᱚᱱᱟ ᱩᱫᱩᱜ ᱟᱯᱮ ᱜᱮ᱾ ᱪᱮᱱᱮᱞ ᱫᱚ ᱦᱩᱭᱩᱜ ᱠᱟᱱᱟ, ᱯᱳᱭᱞᱳ ᱛᱷᱨᱤ ᱰᱚᱴ ᱚᱯᱥᱮᱱ ᱨᱮ ᱠᱞᱤᱠ ᱦᱩᱭᱩᱜᱼᱟ, ᱧᱮᱞ ᱞᱮᱜᱤᱧ ᱵᱟᱹᱠᱤ ᱯᱷᱤᱪᱟᱨᱥ ᱠᱚ, ᱥᱮᱴᱤᱝ ᱵᱟᱜᱟᱨᱟ ᱧᱮᱞ ᱞᱮᱜᱮ᱾ ᱛᱚ ᱚᱠᱟᱴᱷᱮᱡ ᱚᱯᱥᱮᱱᱥ ᱢᱮᱱᱟᱜᱼᱟ, ᱧᱮᱞ ᱞᱮᱜᱮ᱾ ᱛᱟᱨᱯᱚᱨᱮ ᱯᱳᱭᱞᱳ ᱨᱮᱜᱮ ᱪᱮᱱᱮᱞ ᱟᱹᱰᱤ ᱫᱤᱱ ᱞᱟᱦᱟᱧ ᱵᱮᱱᱟᱣ ᱞᱟᱦᱟ ᱞᱮᱫᱟ, ᱛᱚ ᱫᱤᱥᱟᱹ ᱵᱟᱝ ᱦᱤᱡᱩᱜ ᱠᱟᱱᱟ᱾ ᱦᱮᱸ, ᱪᱮᱱᱮᱞ ᱵᱮᱱᱟᱣ ᱫᱚ ᱦᱩᱭᱩᱜ ᱠᱟᱱᱟ ᱱᱤᱭᱟᱹ, ᱚᱱᱟ ᱠᱚᱞᱚᱢ ᱯᱮ ᱠᱞᱤᱠ ᱠᱷᱟᱡ ᱜᱮ ᱦᱩᱭᱩᱜᱼᱟ᱾ ᱛᱚ ᱪᱮᱱᱮᱞ ᱵᱮᱱᱟᱣ ᱫᱚᱢᱮ ᱜᱮ ᱥᱚᱦᱚᱡᱽ ᱜᱮᱭᱟ᱾ ᱱᱚᱜᱼᱚᱭ ᱡᱮ ᱚᱯᱥᱮᱱᱥ ᱢᱮᱱᱟᱜᱼᱟ, ᱧᱮᱞ ᱛᱟᱯᱮ ᱚᱸᱰᱮ ᱢᱤᱫᱴᱟᱝ ᱠᱚᱞᱚᱢ ᱚᱯᱥᱮᱱᱥ ᱢᱮᱱᱟᱜᱼᱟ, ᱦᱳᱭ ᱥᱮ? ᱚᱱᱟ ᱠᱚᱞᱚᱢ ᱚᱯᱥᱮᱱᱥ ᱯᱮ ᱞᱟᱹᱭ ᱞᱮᱠᱷᱟᱡ ᱜᱮ ᱪᱮᱱᱮᱞ ᱨᱮ ᱚᱯᱥᱮᱱᱥ ᱦᱤᱡᱩᱜᱼᱟ᱾ ᱮᱨᱯᱚᱨ ᱱᱚᱰᱮ ᱚᱯᱥᱮᱱᱥ ᱦᱮᱡ ᱠᱟᱱᱟ, new group, new chat, new channels᱾ ᱛᱚ ᱤᱧ ᱫᱚ ᱱᱚᱰᱮᱧ ᱠᱞᱤᱠ ᱠᱮᱫᱟ, ᱱᱚᱰᱮ ᱟᱢᱟᱜ ᱡᱟᱦᱟᱸ ᱪᱮᱱᱮᱞ ᱨᱮᱭᱟᱜ ᱧᱩᱛᱩᱢ ᱠᱤᱝᱵᱟ ᱰᱤᱥᱠᱨᱤᱯᱥᱚᱱ ᱱᱤᱭᱟᱹ ᱚᱞ ᱠᱟᱛᱮ, ᱱᱚᱣᱟ ᱨᱮ ᱯᱷᱳᱴᱳ ᱵᱟᱜᱟᱨᱟ ᱚᱞ ᱠᱟᱛᱮ ᱟᱢ ᱮᱰᱤᱴ ᱫᱟᱲᱮᱭᱟᱜᱼᱟ᱾ ᱤᱧ ᱡᱮᱢᱚᱱ ᱱᱚᱨᱢᱟᱞᱤ ᱡᱮᱢᱚᱱᱤᱧ ᱚᱞ ᱮᱫᱟ, ᱪᱮᱫ ᱞᱟᱹᱜᱤᱫ, ᱚᱞᱪᱤᱠᱤ ᱛᱤᱧ ᱮᱢ ᱮᱫᱟ, ᱡᱟᱜᱮ, ᱚᱞᱪᱤᱠᱤ ᱫᱤᱥᱟᱹ ᱵᱟᱝ ᱦᱤᱡᱩᱜ ᱠᱟᱱᱟ ᱛᱤᱧ ᱚᱞᱪᱤᱠᱤ ᱛᱮ᱾ ᱛᱚ ᱪᱮᱱᱮᱞ ᱧᱮᱞ ᱯᱮ, ᱚᱞ ᱠᱟᱫᱤᱧ ᱦᱟᱸᱥᱫᱟ ᱧᱩᱛᱩᱢ ᱠᱟᱫᱤᱧ, ᱰᱤᱥᱠᱨᱤᱯᱥᱚᱱ ᱨᱮᱫᱚ ᱡᱟᱦᱟᱸ ᱜᱮᱯᱮ ᱚᱞ ᱫᱟᱲᱮᱭᱟᱜᱼᱟ, ᱦᱮᱸ, ᱡᱟᱦᱟᱸ ᱜᱮᱯᱮ ᱚᱞ ᱫᱟᱲᱮᱭᱟᱜᱼᱟ᱾ ᱢᱮᱥᱮᱡᱽ ᱟᱯᱮ ᱵᱩᱡᱷᱟᱹᱣ ᱞᱟᱹᱜᱤᱫ ᱛᱮ ᱱᱚᱣᱟᱧ ᱠᱚᱨᱟᱣ ᱠᱮᱫᱟ, ᱠᱤᱱᱛᱩ ᱟᱯᱮ ᱡᱟᱦᱟᱸ ᱜᱮᱯᱮ ᱚᱞ ᱫᱟᱲᱮᱭᱟᱜᱼᱟ᱾ ᱦᱳᱭ ᱥᱮ, ᱤᱧ ᱫᱚ ᱟᱫᱚ ᱰᱷᱮᱨ ᱫᱚ ᱵᱟᱹᱧ ᱤᱭᱟᱹᱭᱮᱫᱟ, ᱡᱟᱨ ᱡᱮᱢᱚᱱ᱾ ᱛᱚ ᱚᱸᱰᱮ ᱠᱞᱤᱠ ᱞᱮᱠᱷᱟᱡ ᱜᱮ ᱟᱯᱮᱭᱟᱜ ᱪᱮᱱᱮᱞ ᱚᱴᱳᱢᱮᱴᱤᱠ ᱠᱨᱤᱭᱮᱴᱚᱜᱼᱟ᱾ ᱟᱨ ᱱᱚᱰᱮ ᱞᱤᱝᱠ ᱯᱷᱤᱝᱠ ᱡᱟᱦᱟᱱᱟᱜ ᱜᱮᱯᱮ ᱮᱢ ᱫᱟᱲᱮᱭᱟᱜᱼᱟ, ᱞᱤᱝᱠ ᱫᱚ ᱠᱤᱱᱛᱩ ᱢᱟᱥᱴ ᱡᱟᱹᱱᱤᱡ ᱮᱢ ᱜᱮ ᱞᱟᱜᱟᱜᱼᱟ, ᱵᱟᱹᱧ ᱵᱟᱲᱟᱭᱟ᱾ ᱵᱟᱹᱧ ᱵᱟᱲᱟᱭ ᱫᱚ ᱵᱟᱝ, ᱪᱷᱳᱴᱳ ᱪᱷᱳᱴᱳ ᱡᱚᱛᱚ ᱠᱤᱪᱷᱩᱧ ᱵᱟᱲᱟᱭᱟ, ᱵᱟᱲᱟᱭ ᱫᱚᱨᱠᱟᱨ ᱠᱟᱱᱟ᱾ ᱟᱫᱚ ᱯᱟᱵᱽᱞᱤᱠ ᱥᱮ ᱯᱨᱟᱭᱵᱷᱮᱴ ᱚᱱᱟ ᱦᱩᱭᱩᱜ ᱠᱟᱱᱟ᱾ ᱯᱟᱵᱽᱞᱤᱠ ᱠᱷᱟᱱ ᱢᱟᱱᱮ ᱡᱟᱦᱟᱸᱭ ᱜᱮ ᱦᱮᱡ ᱫᱟᱲᱮᱭᱟᱜᱼᱟᱭ, ᱵᱚᱞᱚ ᱫᱟᱲᱮᱭᱟᱜᱼᱟᱭ, ᱢᱟᱱᱮ ᱯᱟᱵᱽᱞᱤᱠ ᱡᱩᱫᱤ ᱛᱟᱦᱮᱱᱟ ᱡᱟᱦᱟᱸᱭ ᱜᱮ ᱦᱤᱡᱩᱜᱼᱟᱭ ᱩᱱᱤ ᱜᱮ ᱵᱚᱞᱚᱱᱟᱭ᱾ ᱟᱨ ᱯᱨᱟᱭᱵᱷᱮᱴ ᱫᱚ ᱦᱩᱭᱩᱜ ᱠᱟᱱᱟ ᱡᱩᱫᱤ ᱵᱚᱞᱚ ᱨᱮ ᱨᱤᱠᱩᱭᱮᱥᱴ ᱮ ᱵᱷᱮᱡᱟᱭᱟ ᱟᱨ ᱟᱢ ᱚᱸᱰᱮ ᱥᱮᱴᱤᱝ ᱮ ᱮᱢᱟᱭᱟ᱾ ᱛᱚ ᱯᱳᱭᱞᱳ ᱤᱧ ᱚᱱᱟ ᱞᱤᱝᱠ ᱵᱟᱹᱭᱥᱟᱹᱣ ᱜᱮ ᱞᱟᱜᱟᱣ ᱤᱧᱟᱹ, ᱛᱟᱭ ᱛᱚ? ᱚᱱᱟ ᱪᱮᱧᱡᱽ ᱞᱮᱜᱮ, ᱛᱚ ᱚᱸᱰᱮ ᱥᱟᱵ ᱠᱟᱜ ᱢᱮ ᱦᱤᱱᱫᱤ ᱛᱮ 1 2 3 4 ᱱᱚᱣᱟ, ᱥᱚᱨᱤ, ᱚᱸᱰᱮ ᱚᱞ ᱫᱟᱭ᱾ ᱛᱚ ᱚᱱᱠᱟᱱᱟᱜ ᱞᱤᱝᱠ ᱵᱤᱝ ᱵᱟᱜᱟᱨᱟ ᱩᱫᱩᱜᱟᱭ᱾ ᱛᱚ ᱤᱧᱟᱹᱜ ᱞᱤᱝᱠ ᱠᱚᱱᱵᱷᱟᱨᱴ ᱠᱟᱱᱟ, ᱮᱨᱯᱚᱨ ᱤᱧ ᱪᱮᱱᱮᱞ ᱠᱨᱤᱭᱮᱴ ᱠᱮᱫᱟ᱾ ᱪᱮᱱᱮᱞ ᱠᱨᱤᱭᱮᱴ ᱥᱟᱶᱛᱮ ᱧᱮᱞ ᱢᱮ ᱟᱢ ᱱᱚᱰᱮ ᱢᱮᱢᱵᱟᱨ ᱮᱢ ᱥᱟᱵᱥᱠᱨᱟᱭᱤᱵ ᱮᱢ ᱮᱰ ᱫᱟᱲᱮᱭᱟᱠᱚᱣᱟ᱾ ᱤᱧ ᱫᱚ ᱱᱤᱛᱚᱜ ᱫᱚ ᱵᱟᱹᱧ ᱮᱰ ᱮᱫ ᱠᱚᱣᱟ, ᱵᱟᱥ ᱠᱷᱟᱹᱞᱤ ᱪᱟᱞᱟᱣ ᱤᱧᱟᱹᱜ ᱪᱮᱱᱮᱞ ᱛᱮᱭᱟᱨ ᱟᱠᱟᱱᱟ᱾ ᱛᱚ ᱤᱧ ᱦᱚᱸ ᱱᱚᱝᱠᱟ ᱱᱚᱰᱮ ᱵᱨᱚᱰᱠᱟᱥᱴ ᱥᱟᱭᱤᱡ ᱤᱧ ᱚᱞ ᱫᱟᱲᱮᱭᱟᱜᱼᱟ, ᱯᱳᱞ ᱠᱚᱧ ᱜᱤᱰᱤ ᱫᱟᱲᱮᱭᱟᱜᱼᱟ᱾ ᱟᱨ ᱡᱚᱛᱚ ᱜᱮ ᱵᱩᱡᱽ ᱠᱮᱫᱟ᱾ ᱛᱚ ᱱᱚᱣᱟ ᱵᱷᱤᱰᱤᱭᱳ ᱨᱮ ᱵᱟᱥ ᱱᱩᱱᱟᱹᱜ ᱴᱟ ᱜᱮ, ᱟᱨᱚᱧ ᱦᱤᱡᱩᱜᱼᱟ ᱱᱮᱠᱥᱴ ᱵᱷᱤᱰᱤᱭᱳ ᱛᱮ᱾